ᱮᱭᱳ, ᱟᱨ ᱵᱟᱵᱟ ᱫᱚᱭ ᱚᱠᱟᱭᱮᱱᱟ? ᱪᱮᱫ ᱠᱟᱱᱟ ᱵᱤᱴᱤ, ᱟᱹᱰᱤ ᱦᱟᱨᱮ ᱯᱷᱟᱨᱮᱢ ᱦᱤᱡᱩᱜ ᱠᱟᱱ ᱫᱚ? ᱵᱟᱲᱟᱭᱟᱢ ᱭᱳ, ᱟᱹᱰᱤ ᱨᱟᱹᱥᱠᱟᱹ ᱠᱷᱚᱵᱚᱨ ᱢᱮᱱᱟᱜᱼᱟ᱾ ᱨᱟᱹᱥᱠᱟᱹ ᱠᱷᱚᱵᱚᱨ? ᱪᱮᱫ ᱨᱟᱹᱥᱠᱟᱹ ᱠᱷᱚᱵᱚᱨ ᱵᱤᱴᱤ? ᱮᱭᱳ, ᱵᱟᱲᱟᱭᱟᱢ, ᱤᱧ ᱥᱮ ᱢᱟᱫᱽᱫᱷᱚᱢᱤᱠ ᱤᱧ ᱯᱟᱥ ᱟᱠᱟᱫᱟ᱾ ᱪᱮᱫ? ᱟᱢᱮᱢ ᱯᱟᱥ ᱠᱟᱫᱟ ᱵᱤᱴᱤ? ᱥᱟᱹᱨᱤᱢ ᱞᱟᱹᱭᱮᱜᱼᱟ ᱛᱚ? ᱦᱳᱭ ᱭᱳ, ᱤᱧ ᱫᱚ ᱥᱟᱹᱨᱤ ᱜᱤᱧ ᱞᱟᱹᱭᱮᱫᱟ᱾ ᱤᱧᱤᱧ ᱵᱟᱲᱟᱭᱮᱫ ᱛᱟᱦᱮᱱᱟ ᱵᱤᱴᱤ, ᱟᱢ ᱢᱟᱫᱽᱫᱷᱚᱢᱤᱠ ᱫᱚᱢ ᱯᱟᱥ ᱜᱮᱭᱟ᱾ ᱮᱠᱟᱞ ᱯᱚᱨᱤᱠᱠᱷᱟ ᱥᱩᱢᱩᱝ ᱫᱚ ᱵᱟᱝᱟ ᱭᱳ, ᱟᱵᱮᱱᱟᱜ ᱟᱥᱤᱥ ᱟᱨ ᱫᱟᱭᱟ ᱫᱩᱞᱟᱹᱲ ᱛᱟᱦᱮᱸ ᱞᱮᱱᱠᱷᱟᱱ ᱤᱧ ᱡᱚᱛᱚ ᱠᱟᱹᱢᱤ ᱨᱮᱜᱮᱧ ᱡᱤᱛᱠᱟᱹᱨᱚᱜᱼᱟ᱾ ᱟᱪᱪᱷᱟ, ᱦᱮᱸ ᱭᱳ, ᱟᱨ ᱤᱧ ᱵᱟᱵᱟ ᱫᱚ ᱚᱠᱟᱛᱮ ᱪᱟᱞᱟᱣ ᱟᱠᱟᱱ ᱛᱮ? ᱟᱢ ᱵᱟᱵᱟ ᱫᱚ ᱩᱱᱠᱩ ᱞᱟᱛᱟᱨ ᱠᱩᱞᱦᱤ ᱨᱮ ᱵᱟᱯᱞᱟ ᱦᱩᱭᱩᱜ ᱠᱟᱱᱟ ᱥᱮ, ᱩᱱᱠᱩᱣᱟᱜ ᱜᱮ ᱫᱩᱣᱟᱨ ᱞᱮᱵᱮᱫ ᱮ ᱪᱟᱞᱟᱣ ᱟᱠᱟᱱ᱾ ᱚ, ᱫᱩᱣᱟᱨ ᱞᱮᱵᱮᱫ ᱪᱟᱞᱟᱣ ᱟᱠᱟᱱᱟᱭ? ᱮᱭᱳ, ᱟᱵᱮᱱ ᱵᱮᱱ ᱢᱮᱛᱟ ᱫᱤᱧ ᱛᱟᱦᱮᱱᱟ ᱥᱮ, ᱢᱟᱫᱽᱫᱷᱚᱢᱤᱠ ᱯᱟᱥ ᱞᱮᱠᱷᱟᱡ ᱢᱳᱵᱟᱭᱤᱞ ᱵᱮᱱ ᱦᱟᱛᱟᱣᱟᱹᱧᱟ? ᱢᱟᱫᱽᱫᱷᱚᱢᱤᱠ ᱤᱧ ᱯᱟᱥ ᱠᱮᱫᱟ, ᱤᱧ ᱫᱚ ᱢᱳᱵᱟᱭᱤᱞ ᱦᱟᱛᱟᱣᱟᱹᱧ ᱵᱮᱱ, ᱤᱧ ᱫᱚ ᱢᱳᱵᱟᱭᱤᱞ ᱦᱟᱛᱟᱣᱟᱹᱧ ᱵᱮᱱ, ᱤᱧ ᱫᱚ ᱵᱟᱹᱧ ᱵᱟᱲᱟᱭᱟ ᱪᱮᱫ ᱜᱮ᱾ ᱴᱷᱤᱠ ᱜᱮᱭᱟ, ᱡᱚᱠᱷᱚᱱ ᱞᱤᱧ ᱢᱮᱱ ᱠᱟᱜ ᱢᱮᱭᱟ, ᱛᱚᱠᱷᱚᱱ ᱫᱚᱞᱤᱧ ᱦᱟᱛᱟᱣᱟᱢ ᱜᱮᱭᱟ᱾ ᱤᱧ ᱫᱚ ᱵᱟᱝ, ᱤᱧ ᱫᱚ ᱜᱟᱯᱟ ᱜᱮ ᱦᱟᱛᱟᱣᱟᱹᱧ ᱵᱮᱱ᱾ ᱦᱮᱸᱛᱚ, ᱜᱟᱯᱟ ᱜᱮᱞᱤᱧ ᱦᱟᱛᱟᱣᱟᱢᱟ, ᱠᱟᱛᱷᱟ ᱫᱚ ᱵᱩᱡᱷᱟᱹᱣ ᱢᱮ᱾ ᱮᱭᱳ, ᱵᱟᱵᱟ ᱫᱚ ᱵᱟᱡᱟᱨ ᱠᱷᱚᱱᱮ ᱦᱮᱡ ᱮᱱᱟ ᱥᱮ ᱵᱟᱝ? ᱳᱦ, ᱦᱤᱡᱩᱜ ᱠᱟᱱ ᱜᱮᱭᱟᱭ ᱡᱮ, ᱮᱠᱫᱚᱢᱮᱢ ᱦᱚᱨᱚᱵᱚᱨᱚ ᱪᱟᱵᱟ ᱠᱤᱫᱤᱧᱟ᱾ ᱮ ᱵᱤᱴᱤ, ᱵᱤᱴᱤ, ᱱᱟᱭ ᱢᱳᱵᱟᱭᱤᱞ ᱤᱧ ᱟᱹᱜᱩ ᱟᱠᱟᱫ ᱢᱮ ᱱᱟᱭ᱾ ᱦᱟᱛᱮ ᱦᱚᱦᱚᱭᱮᱫᱟᱭ, ᱟᱢ ᱵᱟᱵᱟ ᱡᱟᱹᱱᱤᱡ ᱦᱮᱡ ᱟᱠᱟᱱᱟᱭ᱾ ᱤᱧ ᱵᱟᱵᱟ ᱦᱮᱡ ᱟᱠᱟᱱᱟ? ᱩᱠᱩᱨ ᱵᱟᱝ, ᱢᱳᱵᱟᱭᱤᱞ ᱮᱢ ᱟᱹᱜᱩ ᱟᱠᱟᱫᱤᱧᱟ? ᱦᱮᱸ, ᱦᱮᱸ, ᱟᱹᱜᱩ ᱟᱠᱟᱫᱟᱹᱧ, ᱯᱷᱮᱨᱚᱛ᱾ ᱚᱱᱠᱟ ᱫᱚ ᱵᱟᱝ, ᱚᱱᱠᱟ ᱫᱚ ᱵᱟᱝ᱾ ᱱᱚᱛᱮ ᱠᱚ ᱨᱟᱲᱟᱭᱟ, ᱱᱚᱜᱼᱚᱭ ᱱᱚᱣᱟ ᱥᱮᱫ᱾ ᱦᱮᱸ, ᱱᱚᱜᱼᱚᱭ ᱱᱚᱣᱟ ᱫᱚ ᱪᱟᱨᱡᱟᱨ ᱢᱮᱱᱟᱜᱼᱟ᱾ ᱟᱨ ᱧᱮᱞ ᱢᱮ, ᱱᱟᱯᱟᱭ ᱜᱮᱭᱟ ᱥᱮ? ᱱᱟᱯᱟᱭ᱾ ᱩᱠᱩᱨ, ᱩᱠᱩᱨ, ᱪᱮᱫ ᱞᱮᱠᱟᱱᱟᱜ ᱵᱤᱴᱤ ᱫᱚ ᱢᱳᱵᱟᱭᱤᱞ ᱮᱢ ᱦᱟᱛᱟᱣ ᱟᱫᱮᱭᱟ? ᱱᱚᱜᱼᱚᱭ ᱱᱟᱝ, ᱟᱨᱮ ᱵᱟᱵᱟ, ᱡᱟᱦᱟᱸ ᱯᱚᱭᱥᱟ ᱵᱮᱱ ᱮᱢᱟᱫᱤᱧ ᱛᱟᱦᱮᱱᱟ, ᱚᱱᱟ ᱨᱮ ᱟᱨᱚ ᱛᱤᱱᱟᱹᱜ ᱵᱟᱹᱲᱛᱤ ᱞᱟᱜᱟᱣ ᱟᱹᱫᱤᱧᱟ, ᱱᱚᱜᱼᱚᱭ ᱱᱟᱝ 18,000᱾ ᱟᱢᱟᱜ ᱫᱚ ᱜᱤᱫᱽᱨᱟᱹ ᱞᱟᱹᱜᱤᱫ ᱦᱚᱸ ᱫᱚᱢᱮ ᱦᱤᱥᱟᱹᱵ ᱜᱮᱛᱟᱢ᱾ ᱭᱳ, ᱵᱟᱵᱟ, ᱫᱮᱥᱮ ᱢᱤᱫ ᱠᱟᱹᱴᱤᱡ ᱡᱚᱛᱚ ᱠᱚᱵᱚᱱ ᱯᱷᱳᱴᱳᱜᱼᱟ᱾ ᱦᱮᱸ ᱵᱤᱴᱤ, ᱢᱟ, ᱢᱟ, ᱟᱢ ᱟᱭᱳ ᱛᱟᱵᱚᱱ ᱦᱚᱸ ᱢᱤᱫ ᱠᱟᱹᱴᱤᱡ ᱵᱚᱱ ᱯᱷᱳᱴᱳ ᱜᱚᱫᱚᱜᱼᱟ, ᱢᱟᱥᱮ᱾ ᱤᱧ ᱫᱚ ᱵᱟᱹᱧ ᱯᱷᱳᱴᱳᱜᱼᱟ, ᱟᱵᱮᱱ ᱜᱮ ᱯᱷᱳᱴᱳᱜ ᱵᱮᱱ᱾ ᱪᱚᱞᱚ ᱥᱮ, ᱢᱤᱫ ᱠᱟᱹᱴᱤᱡ ᱵᱚᱱ ᱯᱷᱳᱴᱳᱜᱼᱟ᱾ ᱚᱸᱰᱮ ᱛᱤᱸᱜᱩᱱ ᱵᱮᱱ᱾ ᱚᱸᱰᱮ ᱛᱮ ᱵᱷᱟᱞᱮ ᱦᱩᱭᱩᱜᱼᱟ, ᱚᱸᱰᱮ᱾ ᱮᱭ, ᱟᱫᱚ ᱚᱠᱟ ᱞᱮᱠᱟ ᱨᱚᱦᱚᱲ ᱠᱟᱴ ᱞᱮᱠᱟᱢ ᱯᱷᱳᱴᱳ ᱟᱠᱟᱱᱟ? ᱭᱟ, ᱢᱤᱫ ᱠᱟᱹᱴᱤᱡ ᱞᱟᱸᱫᱟᱭ ᱢᱮ᱾ ᱢᱟ᱾ ᱢᱟᱥᱮ ᱢᱟ᱾ ᱭᱳ, ᱯᱷᱳᱴᱳ ᱫᱚ ᱦᱩᱭ ᱠᱟᱱᱟ᱾ ᱱᱤᱛᱚᱜ ᱫᱚ ᱢᱤᱫ ᱛᱮ ᱡᱚᱛᱚ ᱠᱚ ᱥᱤᱞᱯᱤ ᱵᱚᱱ ᱦᱟᱛᱟᱣᱟ᱾ ᱪᱮᱫ ᱡᱤᱞᱯᱤ ᱵᱚ ᱦᱟᱛᱟᱭᱟ? ᱵᱟᱝᱟ ᱭᱳ, ᱡᱤᱞᱯᱤ ᱫᱚ ᱵᱟᱝᱟ, ᱥᱤᱞᱯᱤ᱾ ᱚ ᱡᱟᱞᱟ, ᱤᱧ ᱫᱚ ᱟᱸᱡᱚᱢ ᱤᱫᱟᱹᱧ ᱡᱤᱞᱯᱤ ᱵᱚ ᱦᱟᱛᱟᱭᱟ᱾ ᱢᱟ, ᱢᱟ ᱵᱤᱴᱤ, ᱢᱟ, ᱪᱮᱫ ᱞᱮᱠᱟ ᱥᱤᱞᱯᱤᱢ ᱦᱟᱛᱟᱣᱮᱫ ᱛᱟᱵᱚᱱᱟ, ᱢᱟ᱾ ᱢᱟ, ᱤᱧᱟᱹᱜ ᱫᱚ ᱟᱹᱰᱤ ᱜᱟᱱ ᱠᱟᱹᱢᱤ ᱢᱮᱱᱟᱜ ᱛᱤᱧᱟᱹ᱾ ᱮ ᱳᱭᱳ, ᱧᱮᱞᱚᱜ ᱢᱮᱥᱮ᱾ ᱱᱚᱜᱼᱚᱭ, ᱛᱤᱱᱟᱹᱜ ᱪᱚᱨᱚᱠᱮᱢ ᱧᱮᱞᱚᱜ ᱠᱟᱱᱟ᱾ ᱮ ᱦᱮ, ᱟᱹᱰᱤ ᱱᱟᱯᱟᱭ, ᱮ ᱦᱮ᱾ ᱢᱟᱭᱳ, ᱢᱟᱭᱳ, ᱵᱤᱴᱤ ᱫᱚ ᱵᱟᱭ ᱦᱮᱡ ᱠᱟᱱᱟ ᱥᱠᱩᱞ? ᱩᱠᱩᱨᱤᱡ, ᱵᱤᱴᱤ ᱫᱚ ᱵᱟᱭ ᱦᱮᱡ ᱠᱟᱱᱟᱭ᱾ ᱛᱮᱦᱮᱧ ᱜᱮᱛᱚ ᱩᱱᱠᱩᱣᱟᱜ HS result ᱩᱰᱩᱠᱚᱜ ᱛᱟᱠᱚᱣᱟ, ᱱᱤᱛᱚᱜ ᱨᱮᱦᱚᱸ ᱵᱟᱭ ᱦᱮᱡ ᱠᱟᱱᱟ᱾ ᱟᱫᱚ ᱦᱤᱡᱩᱜ ᱠᱟᱱ ᱜᱮᱪᱚᱭ, ᱰᱟᱦᱟᱨ ᱨᱮ ᱢᱮᱱᱟᱭᱟ᱾ ᱫᱚᱢᱮ ᱵᱮᱨ ᱮᱱᱟᱭ, ᱛᱟᱣ ᱨᱮᱦᱚᱸ ᱵᱟᱭ ᱦᱤᱡᱩᱜ ᱠᱟᱱᱟ᱾ ᱱᱤᱛᱚᱜ ᱨᱮᱦᱚᱸ ᱵᱟᱭ ᱥᱮᱴᱮᱨᱚᱜ ᱠᱟᱱᱟ᱾ ᱚ, ᱵᱤᱴᱤ ᱥᱮᱴᱮᱨ ᱮᱱᱟ? ᱵᱤᱴᱤ, ᱥᱠᱩᱞ ᱠᱷᱚᱱ ᱦᱤᱡᱩᱜ ᱛᱮ ᱟᱹᱰᱤᱢ ᱵᱤᱞᱚᱢ ᱠᱮᱫᱟ᱾ ᱟᱨ ᱟᱸᱡᱚᱢ ᱮᱫᱟᱹᱧ ᱛᱮᱦᱮᱧ ᱟᱯᱮᱭᱟᱜ HS ᱨᱮᱭᱟᱜ ᱨᱮᱡᱟᱞᱴ ᱩᱰᱩᱠᱚᱜ ᱛᱟᱯᱮᱭᱟ? ᱦᱳᱭ ᱵᱟᱵᱟ, ᱨᱮᱡᱟᱞᱴ ᱫᱚ ᱩᱰᱩᱠ ᱟᱠᱟᱱ ᱛᱟᱞᱮᱭᱟ᱾ ᱢᱮᱱᱠᱷᱟᱱ᱾ ᱢᱮᱱᱠᱷᱟᱱ ᱫᱚ ᱪᱮᱫ ᱵᱤᱴᱤ? ᱟᱯᱮᱭᱟᱜ ᱨᱮᱡᱟᱞᱴ ᱞᱟᱹᱭ ᱟᱹᱞᱤᱧ ᱢᱮ ᱟᱭᱳ ᱵᱟᱵᱟ ᱫᱚ᱾ ᱢᱮᱱᱠᱷᱟᱱ ᱵᱟᱵᱟ, ᱤᱧ ᱫᱩᱧ ᱯᱷᱮᱞ ᱟᱠᱟᱫᱟ᱾ ᱯᱷᱮᱞ ᱵᱟᱠᱷᱟᱱ ᱫᱚ ᱪᱤᱠᱟᱹᱭᱟ? ᱚᱱᱟ ᱢᱳᱵᱟᱭᱤᱞ ᱜᱮ ᱥᱟᱨᱟ ᱫᱤᱱᱮ ᱩᱭᱩᱝ ᱠᱟᱜᱼᱟᱭ, ᱛᱚ ᱵᱟᱭ ᱯᱷᱮᱞᱟ ᱥᱮ ᱪᱮᱫ? ᱡᱮ ᱦᱤᱞᱳᱜ ᱠᱷᱚᱡ ᱢᱳᱵᱟᱭᱤᱞ ᱢᱟᱛᱷᱟ ᱟᱠᱟᱫᱮᱭᱟ, ᱤᱱᱟᱹ ᱦᱤᱞᱳᱜ ᱠᱷᱚᱡ ᱵᱳᱭ ᱜᱮ ᱵᱟᱭ ᱩᱭᱩᱝᱮᱜᱼᱟ᱾ ᱥᱤᱧ ᱧᱤᱫᱟᱹ ᱚᱱᱟ ᱢᱳᱵᱟᱭᱤᱞ ᱜᱮ, ᱢᱳᱵᱟᱭᱤᱞ ᱜᱮ ᱩᱭᱩᱝ ᱠᱟᱜ ᱠᱟᱱᱟ᱾ ᱚᱱᱟ ᱢᱳᱵᱟᱭᱤᱞ ᱜᱮ ᱛᱟᱵ ᱯᱚᱥᱟᱜ ᱠᱟᱜ ᱢᱮ ᱛᱚ᱾ ᱱᱮᱭᱚ, ᱟᱵᱮᱱᱟᱜ ᱢᱳᱵᱟᱭᱤᱞ᱾ ᱟᱵᱮᱱ ᱵᱮᱱ ᱡᱟᱦᱟᱸ ᱪᱤᱠᱟᱹᱭ ᱜᱮᱭᱟ᱾ ᱛᱤᱦᱤᱧ ᱠᱷᱚᱱ ᱠᱟᱛᱷᱟᱧ ᱮᱢᱟᱵᱮᱱ ᱠᱟᱱᱟ, ᱟᱨ ᱛᱤᱥ ᱦᱚᱸ ᱢᱳᱵᱟᱭᱤᱞ ᱵᱟᱹᱧ ᱡᱚᱴᱮᱜᱟ᱾ ᱮᱭᱳ, ᱵᱟᱵᱟ, ᱟᱵᱮᱱ ᱴᱷᱮᱱᱤᱧ ᱱᱮᱦᱚᱨᱚᱜ ᱠᱟᱱᱟ, ᱟᱨ ᱢᱤᱫ ᱫᱷᱟᱣ ᱯᱚᱨᱤᱠᱠᱷᱟ ᱮᱢ ᱨᱮᱱᱟᱜ ᱫᱟᱣ ᱮᱢᱟᱹᱧ ᱵᱮᱱ᱾ ᱯᱚᱨᱮᱨ ᱵᱟᱨ ᱫᱚᱧ ᱯᱟᱥ ᱜᱮᱭᱟ᱾ ᱵᱟᱝ, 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 ᱟᱢ ᱫᱚ ᱟᱹᱰᱤ ᱜᱟᱱᱮᱢ ᱯᱟᱲᱦᱟᱣᱮᱱᱟ, ᱟᱫᱚ ᱵᱟ ᱯᱟᱲᱦᱟᱜ ᱵᱟᱝ ᱦᱩᱭᱩᱜ ᱛᱟᱢᱟ᱾ ᱵᱟᱯᱞᱟ ᱨᱮᱱᱟᱜ ᱩᱢᱮᱨ ᱢᱟ ᱛᱚ ᱦᱩᱭᱮᱱ ᱛᱟᱭᱟ, ᱟᱫᱚ ᱪᱮᱫ? ᱱᱩᱭ ᱫᱚ ᱜᱚᱝ ᱠᱟᱜ ᱞᱮᱠᱷᱟᱡ ᱜᱮ ᱦᱩᱭᱱᱟ᱾ ᱮᱭᱟ, ᱟᱢ ᱫᱚ ᱛᱷᱤᱨᱚᱜ ᱢᱮᱥᱮ, ᱪᱮᱫᱟᱜ ᱮᱢ ᱪᱟᱨᱪᱟᱨᱟᱜ ᱠᱟᱱᱟ? ᱵᱤᱴᱤ ᱟᱭᱳ, ᱵᱤᱴᱤ ᱡᱚᱠᱷᱚᱱ ᱟᱨ ᱢᱤᱫ ᱫᱷᱟᱣ ᱯᱚᱨᱤᱠᱠᱷᱟ ᱮᱢ ᱥᱟᱱᱟᱭᱮ ᱠᱟᱱᱟ, ᱛᱚ ᱮᱢ ᱦᱚᱪᱚᱣᱟᱭ᱾ ᱪᱮᱫᱟᱜ ᱥᱮ ᱟᱡ ᱛᱮ ᱟᱭᱟᱜ ᱵᱷᱩᱞᱮ ᱥᱤᱠᱟᱨ ᱠᱮᱫᱟ᱾ ᱵᱤᱴᱤ, ᱟᱢ ᱛᱮ ᱟᱢᱟᱜ ᱵᱷᱩᱞᱮᱢ ᱵᱩᱡᱷᱟᱹᱣ ᱧᱟᱢ ᱠᱮᱫᱟ, ᱤᱧ ᱫᱚ ᱱᱚᱣᱟᱛᱮ ᱟᱹᱰᱤ ᱜᱚᱨᱚᱵᱤᱧ ᱵᱩᱡᱽ ᱠᱮᱫᱟ᱾ ᱫᱚᱦᱲᱟ ᱠᱟᱛᱮ ᱫᱚ ᱱᱚᱝᱠᱟ ᱫᱚ ᱟᱞᱚᱢ ᱵᱷᱩᱞᱟ᱾ ᱵᱤᱴᱤ, ᱫᱚᱦᱲᱟ ᱛᱮ ᱡᱩᱫᱤ ᱟᱢ ᱯᱚᱨᱤᱠᱠᱷᱟᱢ ᱮᱢᱟᱣᱟ, ᱛᱚ ᱟᱹᱞᱤᱧ ᱯᱟᱦᱴᱟ ᱥᱮᱫ ᱫᱚ ᱠᱳᱱᱳ ᱵᱟᱫᱷᱟ ᱵᱟᱹᱱᱩᱜᱼᱟ᱾